ᱢᱟᱯᱟᱧᱡᱤ ᱠᱚ ᱦᱟᱸᱰᱮ ᱠᱚ ᱫᱩᱲᱩᱵ ᱞᱮᱱᱟ᱾ ᱫᱩᱲᱩᱵ ᱠᱟᱛᱮ ᱡᱟᱸᱜᱟ ᱫᱟᱜ ᱞᱮᱫ ᱠᱤᱱᱟ ᱠᱚ᱾ ᱯᱟᱸᱡᱟ ᱴᱟᱠᱟ ᱦᱩᱭ ᱞᱮᱱᱟ ᱪᱚ᱾ ᱛᱚᱵᱮ ᱱᱩᱠᱩ ᱱᱟᱜ ᱵᱩᱡᱷᱟᱹᱣ ᱵᱤᱱ ᱚᱱᱟ ᱜᱮ᱾ ᱟᱫᱚ ᱪᱮᱫ ᱦᱚᱸ ᱵᱟᱹᱞᱤᱧ ᱞᱟᱹᱭᱟ᱾ ᱪᱮᱫ ᱜᱮ ᱵᱟᱯ ᱫᱚᱱ ᱟᱸᱡᱚᱢ ᱜᱮᱭᱟ᱾ ᱟᱨ ᱚᱱᱟ ᱵᱟᱠᱷᱟᱱ ᱛᱟᱭᱱᱚᱢ ᱛᱮ ᱟᱨᱦᱚᱸᱢ ᱩᱭᱦᱟᱹᱨᱟ᱾ ᱡᱟᱦᱟᱸᱭ ᱠᱩᱞᱤ ᱠᱮᱫᱮ ᱛᱮ ᱞᱟᱹᱭ ᱠᱮᱫ ᱫᱚᱭ, ᱯᱚᱲᱟᱰᱤᱦᱟᱹ ᱨᱮ ᱡᱟᱶᱟᱭ ᱞᱮᱱᱟᱭ, ᱡᱟᱶᱟᱭ ᱠᱷᱚᱱᱟᱜ ᱟᱨᱦᱚᱸ ᱡᱟᱶᱟᱭᱮᱱᱟ ᱱᱚᱰᱮ ᱫᱷᱚᱲᱰᱩᱝᱨᱤ ᱨᱮ᱾ ᱞᱟᱹᱭᱮᱫᱼᱟᱭ, "ᱵᱟᱹᱧ ᱠᱩᱥᱤᱭᱟᱫᱮᱭᱟ᱾" ᱱᱚᱰᱮ ᱦᱟᱸᱜ ᱮ ᱠᱩᱥᱤᱭᱟᱫᱮᱭᱟ, ᱱᱚᱰᱮ ᱡᱟᱶᱟᱭᱮᱱᱟ᱾ ᱱᱚᱰᱮ ᱟᱨᱦᱚᱸ ᱦᱟᱸᱜ ᱯᱚᱲᱟᱰᱤᱦᱟᱹ ᱨᱮ ᱫᱤᱱ ᱫᱤᱱᱮ ᱛᱟᱦᱮᱸ ᱞᱮᱱᱟ, ᱮᱱᱫᱤᱱ ᱦᱚᱸ ᱥᱮᱴᱮᱨ ᱠᱟᱛᱮ ᱵᱚᱸᱜᱟ ᱞᱮᱫᱼᱟ, ᱱᱚᱰᱮ ᱦᱚᱸ ᱵᱟᱹᱧ ᱠᱩᱥᱤ ᱞᱮᱱᱟ, ᱟᱨ ᱚᱠᱟᱨᱮᱧ ᱡᱟᱶᱟᱭᱮᱱᱟ? ᱟᱨ ᱱᱚᱣᱟ ᱠᱟᱛᱷᱟ ᱫᱚ ᱱᱤᱡᱮ ᱟᱡ ᱜᱮ ᱞᱟᱹᱭ ᱠᱟᱜᱼᱟᱭ᱾ ᱟᱸᱡᱚᱢ ᱢᱮ, ᱟᱸᱡᱚᱢ ᱢᱮ᱾ ᱱᱚᱣᱟ ᱫᱚ ᱟᱡᱟᱜ ᱫᱚ ᱪᱮᱫ ᱠᱟᱱ ᱛᱟᱭᱟ ᱞᱟᱹᱭ ᱢᱮᱥᱮ? ᱚᱱᱟ ᱫᱚ ᱵᱮᱵᱽᱥᱟ ᱠᱟᱱ ᱛᱟᱭᱟ᱾ ᱵᱮᱵᱽᱥᱟ, ᱨᱟᱭᱤᱴ᱾ ᱟᱡ ᱱᱤᱡᱮᱛᱮ ᱚᱱᱮ ᱞᱟᱹᱭ ᱠᱮᱫ ᱫᱚ, ᱠᱩᱞᱤ ᱠᱮᱫᱮᱭᱟ ᱵᱤᱱ ᱥᱮ? ᱤᱧ ᱫᱚ ᱤᱧᱟᱹᱜ ᱠᱩᱥᱤ ᱛᱮᱜᱤᱧ ᱦᱮᱡ ᱟᱠᱟᱱᱟ᱾ ᱟᱨ ᱱᱚᱰᱮ ᱦᱚᱸ ᱵᱟᱭ ᱠᱩᱥᱤᱭᱟᱜᱼᱟ, ᱟᱨᱦᱚᱸ ᱟᱨᱦᱚᱸ ᱠᱩᱥᱤᱭᱟᱜᱼᱟ᱾ ᱚᱱᱟ ᱫᱚ ᱦᱩᱭᱩᱜᱼᱟ᱾ ᱟᱨᱦᱚᱸ ᱚᱠᱚᱭ ᱪᱚᱭ ᱠᱩᱥᱤᱭᱟᱭᱟ᱾ ᱟᱨᱦᱚᱸ ᱱᱚᱝᱠᱟ ᱫᱤᱥᱚᱢ ᱦᱚᱲ ᱡᱟᱣᱨᱟ᱾ ᱟᱹᱵᱤᱱ ᱫᱚ ᱛᱮᱦᱮᱧ ᱫᱚ ᱮᱢᱚᱜ ᱛᱮ ᱦᱩᱭᱩᱜ ᱛᱟᱹᱵᱤᱱᱟ᱾ ᱵᱟᱝ, ᱱᱚᱰᱮ ᱫᱚ ᱮᱢ ᱧᱚᱜ᱾ ᱟᱨᱚ ᱵᱟᱠᱷᱟᱱ ᱱᱚᱰᱮ ᱠᱷᱚᱱ ᱟᱨᱚ ᱚᱠᱟ ᱥᱮᱫ ᱵᱤᱱ ᱪᱟᱞᱟᱜᱼᱟ? ᱱᱟᱹᱭ ᱯᱟᱹᱨᱤ ᱟᱨᱚ ᱵᱟᱨᱭᱟ ᱫᱟᱢ ᱞᱮ ᱦᱟᱛᱟᱣᱟ᱾ ᱟᱨᱚ ᱱᱩᱭᱟᱜ ᱦᱚᱸᱞᱮ ᱦᱟᱛᱟᱣᱟ ᱟᱨ ᱦᱟᱸᱰᱮᱱᱟᱜ ᱦᱚᱸᱞᱮ ᱦᱟᱛᱟᱣᱟ᱾ ᱟᱨ ᱛᱤᱱᱟᱹᱜ ᱡᱟᱶᱟᱭᱮᱢ ᱧᱟᱢᱮᱫ ᱠᱚᱣᱟ? ᱠᱩᱲᱤ ᱠᱚᱫᱚ ᱚᱠᱟ ᱨᱮᱞᱮ ᱧᱟᱢᱟ? ᱦᱳᱭ, ᱦᱳᱭ᱾ ᱤᱱᱟᱹ ᱜᱮ ᱠᱮᱢᱮᱨᱟ ᱠᱚ ᱦᱮᱝ ᱩᱛᱟᱹᱨᱚᱜ ᱛᱟᱢᱟ ᱢᱳᱵᱟᱭᱤᱞ ᱠᱚ᱾ ᱟᱵᱚ ᱥᱮᱫ ᱠᱷᱚᱱ ᱢᱤᱫᱴᱮᱱ ᱞᱟᱹᱭᱮᱜᱼᱟ᱾ ᱡᱩᱢ ᱧᱚᱜ, ᱟᱨ ᱠᱟᱹᱴᱤᱡ ᱡᱩᱢ ᱧᱚᱜ, ᱟᱨ ᱠᱟᱹᱴᱤᱡ ᱡᱩᱢ ᱧᱚᱜ᱾ ᱟᱸᱡᱚᱢ ᱢᱮᱭᱟ᱾ ᱟᱢ ᱴᱷᱮᱱᱮ ᱦᱮᱡ ᱟᱠᱟᱱᱟ, ᱠᱩᱥᱤ ᱠᱟᱛᱮ ᱜᱮ ᱥᱩᱨ ᱨᱮ ᱛᱟᱦᱮᱱᱟ᱾ ᱵᱟᱯᱞᱟ ᱫᱚ? ᱦᱮᱸ? ᱯᱟᱹᱛᱭᱟᱹᱜ ᱠᱟᱱᱟ? ᱯᱟᱪᱮᱫ ᱱᱩᱭ ᱞᱮᱠᱟ ᱠᱚ ᱨᱮᱡ ᱤᱫᱤᱭᱮᱭᱟ᱾ ᱵᱟᱥ, ᱟᱢ ᱦᱚᱸ ᱚᱱᱟ ᱵᱷᱟᱹᱵᱤ ᱦᱟᱸᱰᱮ ᱦᱚᱸ ᱞᱟᱹᱭ ᱞᱮᱫ ᱜᱮᱭᱟ, ᱡᱟᱭ ᱡᱩᱜᱽ ᱜᱮ ᱛᱟᱦᱮᱱ ᱠᱟᱱᱟ᱾ ᱟᱞᱮ ᱦᱚᱸᱞᱮ ᱠᱩᱞᱤ ᱵᱩᱡᱷᱟᱹᱣ ᱢᱮ ᱜᱮᱭᱟ ᱚᱱᱟ ᱠᱷᱟᱹᱛᱤᱨ᱾ ᱥᱤᱵᱚ ᱵᱟᱹᱵᱩ, ᱟᱸᱡᱚᱢ ᱢᱮ, ᱯᱟᱞᱮ ᱟᱢ ᱚᱠᱟ ᱞᱮᱠᱟᱢ ᱨᱮᱡ ᱟᱹᱜᱩ ᱠᱮᱫᱟ? ᱟᱢ ᱦᱚᱸᱠᱚ ᱨᱮᱡ ᱤᱫᱤ ᱠᱮᱫᱟ᱾ ᱚᱱᱟ ᱦᱚᱸ ᱠᱟᱹᱴᱤᱡ ᱞᱟᱹᱭ ᱢᱮ᱾ ᱚᱱᱟ ᱦᱚᱸ ᱢᱟᱲᱟᱝ ᱨᱮ ᱞᱟᱹᱭ ᱦᱩᱭᱩᱜᱼᱟ᱾ ᱦᱳᱭ᱾ ᱟᱹᱞᱤᱧ ᱴᱷᱮᱱ ᱚᱠᱟ ᱞᱮᱠᱟᱭ ᱡᱚᱵᱟᱵ ᱟᱠᱟᱫᱼᱟ, ᱚᱱᱟ ᱦᱚᱸᱛᱚ ᱟᱹᱞᱤᱧ ᱦᱚᱸ ᱵᱟᱹᱞᱤᱧ ᱞᱟᱹᱭ ᱫᱟᱲᱮᱭᱟᱜᱼᱟ᱾ ᱟᱹᱞᱤᱧ ᱮ ᱢᱮᱛᱟᱫ ᱞᱤᱧᱟ, ᱪᱤᱨᱚ ᱡᱤᱵᱚᱱ ᱞᱟᱹᱜᱤᱫ ᱱᱚᱣᱟ ᱚᱲᱟᱜ ᱨᱮᱫᱚ ᱞᱤᱧ ᱛᱟᱦᱮᱱᱟ᱾ ᱚᱱᱟ ᱠᱟᱛᱷᱟ ᱵᱟᱝ ᱯᱩᱨᱩᱱ᱾